ᱥᱚᱛᱮ ᱛᱮᱢᱟ ᱵᱟᱞᱟᱝ ᱧᱮᱯᱮᱞ ᱨᱚᱯᱚᱲ ᱟᱠᱟᱱᱟ ᱯᱮᱲᱟ, ᱮᱱᱦᱚᱸ ᱜᱮ ᱪᱮᱫᱟᱜ ᱪᱚ ᱟᱢᱟᱜ ᱵᱤᱥᱚᱭ ᱜᱤᱧ ᱩᱭᱦᱟᱹᱨᱟ᱾ ᱠᱩᱠᱢᱩ ᱫᱤᱥᱚᱢ ᱠᱷᱚᱱ ᱚᱰᱚᱠ ᱠᱟᱛᱮ ᱥᱚᱛᱮ ᱛᱮ ᱢᱤᱫ ᱡᱮᱠᱷᱟ ᱯᱨᱚᱯᱳᱡᱽ ᱜᱮᱞᱟᱭᱤᱧ ᱢᱮ᱾ ᱫᱩᱞᱟᱹᱲ ᱵᱷᱚᱨᱟ ᱦᱨᱤᱫᱚᱭ ᱤᱧᱟᱜ ᱟᱢᱟᱜ ᱧᱩᱛᱩᱢ ᱨᱤᱧ ᱩᱭᱩᱞ ᱩᱛᱟᱹᱨᱟ᱾ ᱱᱚᱣᱟ ᱥᱟᱭᱨᱤ ᱫᱚ ᱛᱟᱦᱮᱸ ᱠᱟᱱ ᱛᱟᱦᱮᱸᱫ ᱟᱨ ᱮᱱ ᱥᱚᱨᱮᱱ ᱛᱟᱹᱠᱤᱱ ᱞᱟᱹᱜᱤᱫ ᱥᱯᱮᱥᱟᱞ᱾ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱞᱩᱠᱷᱤ ᱥᱟᱱᱛᱷᱟᱲᱤ ᱚᱯᱷᱤᱥᱤᱭᱟᱞ᱾ ᱟᱨ ᱟᱹᱠᱤᱱ ᱠᱤᱱ ᱢᱮᱱ ᱠᱮᱜᱼᱟ ᱪᱮ, ᱢᱟᱱᱮ, ᱤᱧ ᱵᱟᱠᱷᱨᱟ ᱢᱤᱫᱴᱟᱝ ᱥᱟᱭᱨᱤ ᱟᱹᱜᱩᱭ ᱵᱤᱱ᱾ ᱛᱚ ᱟᱹᱠᱤᱱᱟᱜ ᱪᱮᱱᱮᱞ ᱵᱟᱨᱮ ᱛᱮᱫᱚ ᱵᱟᱹᱧ ᱚᱞ ᱟᱠᱟᱫᱼᱟ, ᱥᱮ ᱟᱹᱠᱤᱱᱟᱜ ᱨᱩᱯ ᱨᱚᱝ ᱪᱮᱦᱨᱟ ᱤᱫᱤ ᱠᱟᱛᱮ ᱠᱚᱫᱚ ᱵᱟᱹᱧ ᱚᱞ ᱟᱠᱟᱫᱼᱟ᱾ ᱛᱚ ᱠᱷᱟᱹᱞᱤ ᱡᱟᱥᱴ ᱟᱹᱠᱤᱱ ᱵᱷᱟᱹᱵᱤ ᱠᱮᱫ ᱠᱤᱱᱟᱹᱧ, ᱡᱟᱥᱴ ᱟᱹᱠᱤᱱ ᱵᱷᱟᱹᱵᱤ ᱠᱮᱫ ᱠᱤᱱᱟᱹᱧ ᱠᱩᱠᱢᱩ ᱨᱤᱱ ᱨᱟᱡᱟ᱾ ᱟᱨ ᱚᱱᱟ ᱤᱫᱤ ᱠᱟᱛᱮ ᱜᱮ ᱤᱧ ᱱᱚᱝᱠᱟ ᱢᱤᱫᱴᱟᱝ ᱥᱟᱭᱨᱤ ᱚᱞ ᱠᱮᱜᱼᱟᱹᱧ᱾ ᱟᱨ ᱟᱵᱚ ᱧᱮᱧᱮᱞᱤᱭᱟᱹ ᱯᱮᱲᱟ ᱦᱚᱲ ᱠᱚ ᱱᱮᱜᱮᱴᱤᱵᱷ ᱫᱚ ᱟᱞᱚᱯᱮ ᱩᱭᱦᱟᱹᱨᱟ, ᱱᱚᱣᱟ ᱫᱚ ᱡᱟᱥᱴ ᱥᱟᱭᱨᱤ ᱠᱟᱱᱟ, ᱮᱱᱴᱟᱨᱴᱮᱱᱢᱮᱱᱴ ᱵᱟᱠᱷᱨᱟ᱾ ᱟᱨ ᱱᱚᱜᱼᱚᱭ ᱱᱤᱧ ᱞᱩᱸᱰᱟᱹ ᱯᱷᱩᱨᱪᱟᱹ ᱠᱮᱜᱼᱟ, ᱱᱤᱛᱚᱜ ᱫᱚ ᱫᱟᱜ ᱤᱧ ᱵᱟᱥᱟᱝᱟ᱾ ᱤᱧ ᱦᱟᱲᱟᱢ ᱵᱟᱵᱟ ᱫᱟᱠᱟ ᱠᱚ ᱥᱩᱨ ᱟᱠᱟᱫᱮᱭᱟ᱾ ᱰᱟᱹᱠ ᱡᱤᱞ, ᱚᱱᱟ ᱫᱚ, ᱚᱱᱟ ᱩᱫᱩᱜ ᱧᱚᱜ ᱢᱮ, ᱱᱚᱣᱟ ᱫᱚ ᱰᱟᱹᱠ ᱡᱤᱞ᱾ ᱰᱟᱹᱠ ᱡᱤᱞ᱾ ᱱᱚᱣᱟ ᱫᱚ ᱢᱟᱞᱦᱟᱱ ᱟᱨ ᱵᱤᱞᱟᱹᱛᱤ ᱥᱩᱠᱟᱹ᱾ ᱩᱱᱟᱹᱜ ᱥᱤᱵᱤᱞᱟᱜ ᱟᱢ ᱫᱚᱢ ᱡᱚᱢᱟ, ᱚᱱᱟ ᱛᱮᱜᱮᱢ ᱠᱚᱲᱟ ᱨᱩᱣᱟᱹᱲᱚᱜ ᱠᱟᱱᱟ ᱦᱟᱲᱟᱢ ᱵᱟ ᱟᱢ ᱠᱚᱫᱚ᱾ ᱩᱱᱟᱹᱜ ᱥᱤᱵᱤᱞ ᱥᱤᱵᱤᱞᱟᱜ ᱠᱚ ᱮᱢᱟᱢ ᱠᱟᱱ ᱫᱚ᱾ ᱦᱳᱭ ᱯᱟᱨᱟ᱾ ᱦᱮᱸᱪᱮ? ᱟᱨ ᱢᱤᱫᱴᱟᱝ ᱜᱚᱲᱚᱢ ᱵᱩᱰᱷᱤ ᱞᱟᱝ ᱟᱹᱜᱩᱣᱟᱢᱟ᱾ ᱟᱹᱜᱩᱭᱮᱭᱟᱞᱟᱝ᱾ ᱜᱟᱯᱟ ᱢᱮᱭᱟᱝ ᱠᱚᱛᱮ ᱠᱷᱟᱱ ᱜᱮ᱾ ᱡᱮᱜᱤ ᱠᱟᱫᱟᱢ ᱯᱟᱞᱮ, ᱵᱚᱞ ᱮᱱᱮᱡ ᱢᱟ ᱵᱩᱜᱤ ᱛᱮᱢ ᱫᱟᱬᱟᱱ ᱠᱟᱱ ᱫᱚ᱾ ᱦᱮᱸ? ᱡᱮᱜᱤ ᱴᱷᱤᱠ ᱠᱟᱫᱮᱭᱟᱹᱧ᱾ ᱚᱱᱟ ᱠᱷᱟᱹᱛᱤᱨ ᱜᱮᱛᱚ ᱤᱧᱮᱢ, ᱟᱢᱟᱜ ᱠᱟᱹᱢᱤ ᱨᱮ ᱠᱟᱹᱴᱤᱡ ᱮᱢ ᱯᱳᱥᱴᱤᱝ ᱧᱚᱜᱤᱧᱟ᱾ ᱢᱟ ᱛᱟᱞᱟᱝ ᱱᱚᱰᱮ ᱥᱩᱠᱨᱤ ᱮᱢ ᱧᱚᱜ ᱟᱭ ᱛᱟᱞᱟᱝ, ᱤᱧ ᱫᱩᱧ ᱪᱟᱞᱟᱜ ᱠᱟᱱᱟ ᱵᱚᱞ ᱮᱱᱮᱡ ᱧᱮᱞ ᱟᱪᱮ᱾ ᱦᱳᱭ ᱯᱟᱨᱟ᱾ ᱫᱚᱨᱟ ᱠᱟᱱᱟᱢ ᱛᱮᱦᱮᱧ ᱫᱚ᱾ ᱠᱚᱭᱚᱜ ᱧᱚᱜ ᱢᱮ ᱥᱮ, ᱦᱟᱭ ᱧᱚᱜ ᱢᱮ᱾ ᱢᱟ ᱛᱚ ᱠᱷᱟᱱ᱾ ᱵᱚᱭᱦᱟ, ᱧᱮᱞ ᱫᱟᱲᱮᱭᱟᱭ ᱠᱟᱱᱟ ᱯᱮ ᱥᱮ, ᱱᱩᱜ ᱩᱱᱤ ᱫᱚ ᱤᱧ ᱜᱚᱲᱚᱢ ᱦᱟᱲᱟᱢᱤᱡ ᱠᱟᱰᱟ ᱠᱟᱱᱟᱭ᱾ ᱟᱫᱚ ᱵᱮᱲᱮ ᱵᱮᱲᱮ ᱩᱱᱤ ᱢᱟ ᱵᱩᱰᱷᱤ ᱚᱠᱟᱨᱮ ᱧᱟᱢ ᱠᱟᱫᱮ ᱠᱷᱟᱱ ᱢᱟ ᱚᱸᱰᱮ ᱜᱮ ᱠᱷᱟᱹᱞᱤ ᱛᱟᱹᱞᱤᱧᱮ ᱫᱟᱹᱲᱮᱜᱼᱟ᱾ ᱟᱨ ᱱᱩᱭ ᱩᱱᱤ ᱜᱮ ᱤᱧᱮ ᱢᱮᱱ ᱜᱚᱫ ᱟᱹᱧᱟ, "ᱢᱟ ᱫᱟᱠᱟ ᱛᱟᱞᱟ ᱮᱢ ᱦᱟᱛᱟᱲᱟᱭ ᱢᱮ᱾" ᱟᱨ ᱤᱧ ᱜᱚᱲᱚᱢ ᱦᱟᱲᱟᱢ ᱫᱚ ᱱᱩᱜᱼᱩᱭ, ᱱᱩᱜᱼᱩᱭ ᱞᱟᱡᱟᱣ ᱜᱚᱫᱚᱜ ᱠᱟᱱᱟᱭ ᱞᱟᱹᱭ ᱠᱟᱱ ᱠᱷᱟᱱ ᱫᱚᱧ᱾ ᱵᱟᱪᱮ? ᱦᱳᱭ᱾ ᱞᱟᱡᱟᱜ ᱠᱟᱱᱟᱢ? ᱟᱞᱚᱢ ᱞᱟᱡᱟᱜᱼᱟ, ᱪᱮᱫ ᱮᱢ ᱞᱟᱡᱟᱜᱼᱟ? ᱞᱟᱡᱟᱣ ᱦᱚᱪᱚᱧ ᱠᱟᱱᱟᱢ᱾ ᱟᱞᱚᱢ ᱞᱟᱡᱟᱜᱼᱟ᱾ ᱵᱚᱭᱦᱟ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱰᱮ ᱫᱚ ᱛᱩᱲ ᱛᱩᱠᱟᱹ ᱠᱟᱱᱟ᱾ ᱟᱫᱚ ᱠᱩᱴᱤᱥ ᱪᱮᱬᱮ, ᱦᱮᱸ? ᱞᱤᱢᱵᱩ ᱫᱟᱨᱮ ᱨᱮ ᱠᱩᱴᱤᱥ ᱪᱮᱬᱮ, ᱠᱩᱴᱤᱥ ᱪᱮᱬᱮ ᱚᱠᱟ ᱞᱮᱠᱟᱱᱟ ᱠᱚ? ᱠᱟᱹᱴᱤᱡ ᱠᱟᱹᱴᱤᱡ ᱟᱠᱚ᱾ ᱢᱤᱢᱤᱫ ᱠᱩᱴᱤ ᱠᱚ ᱦᱩᱭᱩᱜᱼᱟ ᱪᱮ? ᱠᱩᱴᱤᱥ ᱪᱮᱬᱮ ᱛᱩᱠᱟᱹ ᱠᱟᱱᱟ, ᱱᱚᱜᱼᱚ ᱱᱟ ᱧᱮᱞ ᱴᱷᱤᱠᱟᱹ ᱠᱟᱜ ᱯᱮ ᱱᱟᱜ, ᱦᱳᱭ᱾ ᱢᱤᱫ ᱠᱩᱴᱤ ᱜᱮᱠᱚ ᱡᱤᱞᱟ ᱩᱱᱠᱩ ᱫᱚ᱾ ᱚ ᱦᱚ, ᱚᱱᱠᱟ ᱠᱟᱛᱷᱟ᱾ ᱢᱤᱫ ᱠᱩᱴᱤ ᱜᱮᱠᱚ ᱡᱤᱞᱟ, ᱚᱱᱟ ᱠᱷᱟᱹᱛᱤᱨ ᱩᱱᱠᱩ ᱫᱚᱠᱚ ᱠᱩᱴᱤᱥ ᱪᱮᱬᱮ ᱟᱠᱟᱫ ᱠᱚᱣᱟ᱾ ᱱᱚᱜᱼᱚ ᱱᱚᱝᱠᱟᱛᱮ ᱤᱧ ᱦᱚᱯᱚᱱ ᱟᱭᱳ ᱱᱚᱜᱼᱚᱭ ᱡᱮᱨᱮᱲ ᱯᱷᱩᱨᱪᱟᱹ ᱠᱟᱜᱼᱟᱭ᱾ ᱢᱟᱹᱨᱤᱪ ᱵᱤᱞᱤ ᱠᱟᱱᱟ, ᱚᱠᱚᱭ ᱠᱚᱯᱮ ᱫᱚᱨᱠᱟᱨᱚᱜ ᱠᱟᱱ ᱠᱷᱟᱱ ᱫᱚ ᱠᱚᱱᱴᱟᱠᱴ ᱯᱮ ᱱᱟᱦᱟᱜ᱾ ᱧᱮᱞ ᱴᱷᱤᱠᱟᱹᱭᱮᱫ ᱜᱮᱫᱚ ᱠᱚ, ᱚᱱᱟ ᱫᱚ ᱦᱩᱲᱩ ᱢᱟᱹᱨᱤᱪ ᱠᱟᱱᱟ᱾ ᱛᱚᱵᱮ ᱫᱚᱦᱲᱟ ᱛᱤᱧ ᱞᱟᱹᱭ ᱧᱚᱜᱮᱜᱼᱟ, ᱚᱱᱟ ᱫᱚ ᱦᱩᱲᱩ ᱢᱟᱹᱨᱤᱪ ᱫᱟᱨᱮ ᱠᱟᱱᱟ᱾ ᱦᱩᱲᱩ ᱢᱟᱹᱨᱤᱪ ᱟᱹᱰᱤ ᱜᱟᱱ ᱵᱤᱞᱤ ᱠᱟᱱᱟ, ᱟᱹᱰᱤ ᱜᱟᱱ ᱜᱮ, ᱟᱹᱰᱤ ᱜᱟᱱ ᱜᱮ᱾ ᱟᱫᱚ ᱧᱮᱞᱚᱜ ᱠᱟᱱᱟ ᱢᱤᱫᱴᱟᱝ ᱵᱟᱨᱭᱟ, ᱠᱤᱱᱛᱩ ᱟᱫᱚ ᱜᱟᱱ ᱜᱮ ᱵᱤᱞᱤ ᱞᱮᱱ ᱛᱟᱦᱮᱸᱫ ᱫᱚ ᱧᱩᱨ ᱪᱟᱵᱟ ᱟᱠᱟᱱᱟ᱾ ᱟᱫᱚ ᱚᱠᱚᱭ ᱠᱚᱯᱮ ᱫᱚᱨᱠᱟᱨᱚᱜ ᱠᱟᱱ ᱠᱷᱟᱱ ᱫᱚ ᱦᱤᱡᱩᱜ ᱯᱮ ᱱᱟᱦᱟᱜ, ᱠᱚᱱᱴᱟᱠᱴᱤᱧ ᱯᱮ᱾ ᱟᱫᱚ ᱤᱧ ᱦᱚᱯᱚᱱ ᱟᱭᱳ ᱟᱹᱜᱩ ᱠᱟᱛᱮ ᱨᱚᱦᱚᱭ ᱟᱠᱟᱫᱼᱟ ᱵᱟᱦᱟ ᱫᱟᱨᱮ᱾ ᱱᱚᱜᱼᱚᱭ ᱵᱟᱦᱟ ᱫᱟᱨᱮ ᱨᱚᱦᱚᱭ ᱟᱠᱟᱫᱼᱟᱭ᱾ ᱱᱚᱜᱼᱚᱭ ᱥᱮᱵᱚᱛᱤ ᱵᱟᱦᱟ ᱵᱷᱩᱴᱩᱜ ᱟᱠᱟᱱᱟ᱾ ᱰᱩᱨᱩᱥ ᱰᱩᱨᱩᱥ᱾